ᱡᱚᱛᱚ ᱠᱚ ᱫᱩᱠ ᱥᱟᱞᱟᱜ ᱡᱚᱦᱟᱨᱤᱧ ᱪᱟᱞ ᱟᱵᱚᱱ ᱠᱟᱱᱟ᱾ ᱟᱵᱚ ᱵᱚᱱ ᱵᱟᱰᱟᱭ ᱜᱮᱭᱟ, ᱟᱵᱚ ᱟᱥᱟᱢ ᱫᱤᱥᱚᱢ ᱨᱮᱱ ᱟᱹᱫᱤᱵᱟᱹᱥᱤ ᱠᱚᱢᱟ ᱱᱤᱛᱚᱜ ᱟᱹᱰᱤ ᱫᱩᱠ ᱨᱮ ᱢᱮᱱᱟᱜ ᱵᱚᱱᱟ᱾ ᱫᱩᱠ ᱫᱚ ᱱᱚᱣᱟ ᱜᱮ ᱡᱮ ᱟᱵᱚᱣᱟᱜ ᱟᱥᱟᱢ ᱨᱮᱱ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱚᱠᱚᱭ ᱛᱟᱦᱮᱸ ᱠᱟᱱ ᱛᱟᱵᱚᱱ ᱯᱨᱚᱫᱤᱯ ᱱᱟᱜᱽ ᱢᱚᱦᱟᱥᱚᱭ, ᱩᱱᱤ ᱱᱤᱛᱚᱜ ᱟᱵᱚ ᱛᱟᱞᱟᱨᱮ ᱵᱟᱹᱱᱩᱭᱟ᱾ ᱢᱮᱱᱠᱷᱟᱱ ᱩᱱᱤ ᱪᱮᱫ ᱞᱮᱠᱟᱛᱮ ᱵᱟᱹᱲᱤᱡ ᱮᱱᱟᱭ, ᱚᱱᱟ ᱠᱟᱛᱷᱟ ᱟᱭᱢᱟ ᱦᱚᱲ ᱵᱟᱰᱟᱭ ᱥᱟᱱᱟᱭᱮᱫ ᱵᱚᱱᱟ, ᱪᱮᱫᱟᱜ ᱥᱮ ᱩᱱᱤ ᱪᱮᱫ ᱵᱮᱢᱟᱨ ᱧᱟᱢ ᱞᱮᱫᱮᱭᱟ, ᱪᱮᱠᱟᱛᱮᱭ ᱵᱟᱹᱲᱤᱡ ᱮᱱᱟ᱾ ᱟᱫᱚ ᱱᱤᱛᱚᱜ ᱟᱵᱚ ᱱᱩᱠᱩ ᱫᱟᱫᱟ ᱛᱟᱠᱚ ᱵᱚᱱ ᱧᱮᱞ ᱫᱟᱲᱮᱭᱟᱠᱚᱣᱟ᱾ ᱱᱚᱰᱮ ᱱᱤᱛᱚᱜ ᱟᱵᱚᱨᱮᱱ ᱢᱟᱦᱟᱥᱚᱭ ᱢᱮᱱᱟᱭᱟ, ᱥᱮᱱᱴᱨᱟᱞ ᱠᱚᱢᱤᱴᱤ ᱨᱮᱱ, ᱟᱥᱟ ᱥᱮᱱᱴᱨᱟᱞ ᱠᱚᱢᱤᱴᱤ ᱨᱮᱱ ᱚᱨᱜᱟᱱᱟᱭᱡᱤᱝ ᱥᱮᱠᱨᱮᱴᱟᱨᱤ᱾ ᱱᱩᱭ ᱴᱷᱮᱱ ᱠᱷᱚᱱ ᱵᱚᱱ ᱵᱟᱰᱟᱭᱟ ᱡᱮ ᱩᱱᱤ ᱨᱩᱣᱟᱹ ᱥᱮ ᱪᱮᱫ ᱨᱩᱣᱟᱹ ᱛᱟᱦᱮᱸ ᱠᱟᱱ ᱛᱟᱭᱟ, ᱛᱤᱥ ᱠᱷᱚᱱᱟᱜ ᱨᱩᱣᱟᱹ ᱮᱦᱚᱵ ᱞᱮᱫᱮᱭᱟ, ᱪᱮᱫ ᱵᱮᱢᱟᱨ ᱧᱟᱢ ᱞᱮᱫᱮᱭᱟ, ᱟᱨ ᱩᱱᱤᱭᱟᱜ ᱚᱠᱟ ᱫᱚ ᱪᱤᱠᱤᱛᱥᱟ ᱨᱮᱭᱟᱜ ᱠᱟᱹᱢᱤ ᱦᱚᱨᱟ ᱚᱠᱟ ᱠᱚᱨᱮ ᱛᱟᱦᱮᱸ ᱠᱟᱱ ᱛᱟᱭᱟ, ᱠᱟᱹᱴᱤᱡ ᱫᱟᱫᱟᱭ ᱢᱟᱦᱟᱥᱚᱭ ᱞᱟᱹᱭ ᱟᱵᱚᱱᱟ᱾ ᱢᱟᱲᱟᱝ ᱨᱮ ᱡᱚᱛᱚ ᱠᱚ ᱡᱚᱦᱟᱨ, ᱫᱩᱠ ᱥᱮᱞᱮᱫ ᱛᱮ᱾ ᱛᱚ, ᱡᱮᱦᱮᱛᱩ ᱢᱟᱨᱟᱝ ᱜᱚᱢᱠᱮ ᱚᱠᱟᱴᱟᱜ ᱥᱚᱨᱜᱤᱭᱚ ᱥᱮ ᱱᱤᱛᱚᱜ ᱟᱹᱫᱤᱵᱟᱹᱥᱤ ᱱᱟᱭᱚᱠ ᱨᱮᱱ ᱦᱤᱨᱳ ᱯᱨᱚᱫᱤᱯ ᱱᱟᱜᱽ ᱫᱟᱫᱟ ᱚᱠᱟᱴᱟᱜ ᱨᱩᱣᱟᱹᱜ ᱠᱟᱱ ᱛᱟᱦᱮᱸᱫ, ᱚᱱᱟ ᱫᱚ ᱯᱨᱚᱛᱷᱚᱢ ᱫᱚ ᱨᱩᱣᱟᱹ ᱛᱩᱞᱩᱡ ᱜᱮ ᱯᱨᱚᱛᱷᱚᱢ ᱛᱮᱡᱽᱯᱩᱨ ᱢᱮᱰᱤᱠᱮᱞ ᱠᱚᱞᱮᱡᱽ ᱨᱮᱠᱚ ᱵᱷᱚᱨᱛᱤ ᱞᱮᱫᱮᱭᱟ᱾ ᱤᱱᱟᱹ ᱥᱟᱶ ᱥᱟᱶᱛᱮ ᱚᱱᱟ ᱵᱟᱭ ᱠᱤᱭᱳᱨ ᱞᱮᱱᱛᱮ, ᱵᱟᱭ ᱢᱚᱡᱽ ᱞᱮᱱᱛᱮ ᱜᱩᱣᱟᱦᱟᱴᱤ ᱱᱮᱢᱠᱮᱭᱟᱨ ᱨᱮᱠᱚ ᱵᱷᱚᱨᱛᱤ ᱞᱮᱫᱮᱭᱟ᱾ ᱤᱱᱟᱹ ᱛᱟᱭᱱᱚᱢ ᱚᱸᱰᱮᱱᱟᱜ ᱵᱮᱢᱟᱨ ᱧᱟᱢ ᱠᱟᱛᱮ ᱦᱚᱭᱛᱳ ᱠᱤᱰᱱᱤ ᱥᱴᱳᱱ ᱟᱨ ᱵᱞᱟᱰᱟᱨ ᱥᱴᱳᱱ ᱨᱮᱭᱟᱜ ᱚᱱᱠᱟᱱᱟᱜ ᱠᱚᱭᱮᱠᱴᱟ ᱡᱤᱱᱤᱥ ᱠᱚ ᱧᱟᱢ ᱠᱮᱫ ᱛᱟᱭᱟ᱾ ᱥᱟᱶ ᱥᱟᱶᱛᱮ ᱚᱸᱰᱮ ᱵᱟᱭ ᱴᱷᱤᱠ ᱞᱮᱱᱛᱮ ᱩᱱᱤ ᱫᱚ ᱫᱤᱞᱞᱤ ᱥᱛᱷᱤᱛ ᱜᱩᱨᱩᱜᱨᱟᱢ ᱨᱮ ᱢᱮᱫᱟᱱᱛᱟ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱢᱮᱱᱠᱷᱟᱱ ᱫᱩᱨᱵᱷᱟᱜᱽᱭᱚ ᱠᱨᱚᱢ ᱚᱸᱰᱮ ᱦᱚᱸ ᱵᱟᱝ ᱴᱷᱤᱠ ᱠᱟᱛᱮ ᱪᱟᱞᱟᱣᱮᱱ 8 ᱮᱯᱨᱤᱞ ᱫᱚ ᱱᱚᱣᱟ ᱫᱷᱟᱹᱨᱛᱤ ᱫᱚ ᱵᱟᱹᱜᱤᱭᱟᱫᱼᱟ᱾ ᱛᱚ ᱠᱷᱟᱴᱚ ᱛᱮ ᱤᱱᱟᱹᱜᱤᱧ ᱨᱚᱲᱟ, ᱠᱟᱨᱚᱱ ᱱᱤᱛ ᱦᱟᱹᱵᱤᱡ ᱦᱚᱸ ᱚᱱᱟ ᱫᱩᱠ ᱠᱚᱴᱟ ᱥᱚᱠ ᱢᱮᱱᱟᱜ ᱛᱟᱞᱮ, ᱱᱤᱛ ᱦᱚᱸ ᱚᱱᱟ ᱵᱟᱝ ᱪᱟᱵᱟᱣ ᱟᱠᱟᱱ ᱛᱟᱞᱮ᱾ ᱱᱤᱡᱮᱨ ᱟᱛᱢᱟ ᱨᱮ ᱱᱤᱛ ᱦᱚᱸ ᱟᱭᱢᱟ ᱞᱮᱠᱟᱱᱟᱜ ᱡᱤᱱᱤᱥ ᱦᱤᱡᱩᱜ ᱠᱟᱱᱟ ᱟᱨ ᱫᱩᱠ ᱵᱮᱫᱚᱱᱟ ᱞᱮ ᱥᱚᱫᱚᱨ ᱮᱫᱟ᱾ ᱟᱨ ᱥᱮ ᱟᱠᱚ ᱯᱚᱨᱤᱵᱟᱨ ᱞᱟᱹᱜᱤᱫ ᱦᱚᱸ ᱟᱥᱟ ᱥᱮᱱᱴᱨᱟᱞ ᱠᱚᱢᱤᱴᱤ ᱥᱮᱫ ᱠᱷᱚᱱ ᱫᱩᱠ ᱵᱮᱫᱚᱱᱟ ᱞᱮ ᱥᱚᱫᱚᱨ ᱮᱫᱟ᱾ ᱢᱟᱲᱟᱝ ᱨᱮ ᱡᱚᱛᱚ ᱠᱚ ᱫᱩᱠᱷᱟᱹᱞᱤ ᱡᱚᱦᱟᱨ᱾ ᱵᱷᱟᱵᱽᱱᱟ ᱥᱮ ᱫᱩᱠ ᱥᱟᱞᱟᱜ ᱤᱧ ᱵᱟᱰᱟᱭ ᱦᱚᱪᱚᱭᱮᱫ ᱵᱚᱱ ᱠᱟᱱᱟ, ᱥᱟᱹᱨᱤᱜᱮ ᱚᱠᱚᱭ ᱟᱵᱚ ᱟᱥᱟᱢ ᱫᱤᱥᱚᱢ ᱨᱮᱱ ᱢᱤᱫᱴᱮᱱ ᱵᱚᱞᱤᱥᱴᱷᱚ ᱱᱮᱛᱟᱭ ᱛᱟᱦᱮᱸ ᱠᱟᱱ, ᱚᱠᱚᱭᱟᱜ ᱨᱟᱜᱽ ᱨᱟᱜᱽ ᱨᱮ ᱦᱟᱨᱟᱜ ᱠᱟᱱ ᱯᱤᱲᱦᱤ ᱨᱮᱱ ᱡᱩᱣᱟᱹᱱ ᱡᱩᱣᱟᱹᱱᱤ ᱠᱚᱣᱟᱜ ᱟᱛᱢᱟ ᱥᱮ ᱩᱱᱠᱩᱣᱟᱜ ᱢᱚᱱ ᱨᱮ ᱛᱟᱦᱮᱸ ᱠᱟᱱ ᱟᱹᱰᱤ ᱢᱟᱱᱚᱛᱟᱱ ᱜᱚᱢᱠᱮ, ᱟᱥᱟ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱯᱨᱚᱫᱤᱯ ᱱᱟᱜᱽ, ᱥᱟᱹᱨᱤᱜᱮ ᱡᱟᱹᱛ ᱞᱟᱹᱜᱤᱫ ᱡᱟᱣᱜᱮ ᱫᱚᱨᱚᱫ ᱛᱟᱦᱮᱸ ᱠᱟᱱ ᱛᱟᱭᱟ ᱟᱨ ᱡᱟᱹᱛᱟᱜ ᱥᱚᱢᱚᱥᱥᱟ ᱨᱮ ᱡᱟᱣᱜᱮ ᱵᱤᱱ ᱫᱤᱠ ᱛᱮ ᱧᱩᱨ ᱥᱩᱨᱩᱜ ᱠᱟᱱ ᱛᱟᱦᱮᱱᱟ᱾ ᱟᱥᱟᱢ ᱫᱤᱥᱚᱢ ᱨᱮᱱ ᱦᱚᱲ ᱠᱚ ᱵᱚᱧᱪᱤᱛ ᱦᱚᱪᱚ ᱟᱠᱟᱱ ᱚᱫᱷᱤᱠᱟᱨ ᱞᱟᱹᱜᱤᱫ ᱡᱟᱣᱜᱮ ᱟᱱᱫᱳᱞᱚᱱᱮᱫ ᱠᱟᱱ ᱛᱟᱦᱮᱱᱟ᱾ ᱩᱱᱤᱭᱟᱜ ᱢᱤᱫᱴᱮᱱ ᱜᱮ ᱠᱩᱠᱢᱩ ᱛᱟᱦᱮᱸ ᱠᱟᱱ ᱛᱟᱭᱟ, ᱥᱮ ᱟᱥᱟᱢ ᱨᱮᱱ ᱟᱹᱫᱤᱵᱟᱹᱥᱤ ᱠᱚ ᱡᱮᱢᱚᱱ ᱮᱥᱴᱤ ᱟᱹᱰᱤ ᱩᱥᱟᱹᱨᱟ ᱞᱮ ᱧᱟᱢ᱾ ᱛᱚ ᱱᱚᱣᱟ ᱠᱚ ᱱᱤᱭᱟᱹᱛᱮ ᱱᱩᱭ ᱫᱚ ᱟᱹᱰᱤ ᱥᱩᱫᱤᱭᱟ ᱠᱷᱚᱱ ᱫᱷᱩᱵᱽᱨᱤ ᱫᱷᱟᱹᱵᱤᱡ ᱢᱤᱫ ᱫᱤᱱ ᱦᱚᱸ ᱚᱲᱟᱜ ᱨᱮ ᱵᱟᱭ ᱡᱤᱨᱟᱹᱜ ᱠᱟᱱ ᱛᱟᱦᱮᱱᱟ᱾ ᱡᱟᱣᱜᱮ ᱫᱟᱹᱲᱮᱫ ᱠᱟᱱ ᱛᱟᱦᱮᱱᱟ᱾ ᱦᱟᱥᱟ ᱡᱟᱭᱜᱟ ᱨᱮᱱᱟᱜ ᱥᱚᱢᱚᱥᱥᱟ, ᱠᱟᱥᱴ ᱥᱟᱨᱴᱤᱯᱷᱤᱠᱮᱴ ᱨᱮᱱᱟᱜ ᱥᱚᱢᱚᱥᱥᱟ, ST ᱨᱮᱱᱟᱜ ᱥᱚᱢᱚᱥᱥᱟ ᱟᱨ ᱮᱢᱟᱱ ᱵᱤᱵᱷᱤᱱᱱᱚ ᱥᱚᱢᱚᱥᱥᱟ ᱠᱚ ᱪᱮᱛᱟᱱ ᱨᱮ ᱩᱱᱤ ᱞᱟᱹᱲᱦᱟᱹᱭᱚᱜ ᱠᱟᱱ ᱛᱟᱦᱮᱱᱟ, ᱥᱚᱨᱠᱟᱨ ᱛᱩᱞᱩᱡ ᱮ ᱯᱷᱟᱭᱤᱴᱚᱜ ᱠᱟᱱ ᱛᱟᱦᱮᱱᱟ᱾ ᱫᱷᱟᱹᱪᱨᱤ ᱠᱩᱞ ᱞᱮᱠᱟ ᱦᱟᱹᱱᱰᱨᱟᱹᱣ ᱠᱟᱛᱮ ᱩᱱᱤ ᱥᱚᱨᱠᱟᱨ ᱥᱟᱶ ᱮ ᱞᱟᱹᱲᱦᱟᱹᱭᱚᱜ ᱠᱟᱱ ᱛᱟᱦᱮᱱᱟ ᱟᱨ ᱚᱱᱠᱟᱛᱮ ᱢᱤᱫᱴᱮᱱ ᱡᱟᱹᱛ ᱞᱮᱠᱟᱛᱮ ᱵᱟᱧᱪᱟᱣ ᱞᱟᱹᱜᱤᱫ ᱢᱤᱫᱴᱮᱱ ᱚᱵᱚᱫᱟᱱ ᱟᱵᱚ ᱛᱟᱞᱟ ᱨᱮᱵᱚᱱ ᱧᱟᱢ ᱞᱮᱫᱟ᱾ ᱢᱮᱱᱠᱷᱟᱱ ᱵᱷᱟᱵᱽᱱᱟ ᱨᱮᱱᱟᱜ ᱠᱟᱛᱷᱟ, ᱛᱮᱦᱮᱧ ᱡᱟᱹᱛ ᱞᱟᱹᱜᱤᱫ ᱪᱤᱱᱛᱟᱹ ᱠᱷᱟᱹᱛᱤᱨ ᱟᱭᱟᱜ ᱦᱚᱲᱢᱚ ᱨᱮᱱᱟᱜ ᱟᱡ ᱵᱟᱭ ᱪᱤᱱᱛᱟᱹ ᱞᱮᱱᱟ ᱟᱨ ᱩᱱᱤ ᱫᱚ ᱪᱟᱞᱟᱣᱮᱱ 4 ᱛᱟᱹᱨᱤᱠᱷ, ᱢᱮᱛᱟᱜ ᱢᱮ ᱢᱟᱨᱪ ᱢᱟᱹᱦᱱᱟᱹ ᱨᱮᱱᱟᱜ 4 ᱛᱟᱹᱨᱤᱠᱷ ᱠᱷᱚᱱ ᱞᱟᱡ ᱦᱟᱹᱥᱩ ᱮᱦᱚᱵ ᱠᱮᱫᱮᱭᱟ᱾ ᱟᱨ ᱚᱱᱟ ᱞᱟᱡ ᱦᱟᱹᱥᱩ ᱮᱦᱚᱵ ᱠᱟᱛᱮ ᱩᱱᱤ ᱫᱚ ᱴᱨᱤᱴᱢᱮᱱᱴ ᱞᱟᱹᱜᱤᱫ ᱛᱮ ᱛᱮᱡᱽᱯᱩᱨ ᱨᱮᱱᱟᱜ ᱴᱟᱭᱤᱢᱥ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱛᱚ ᱚᱸᱰᱮ 4 ᱛᱟᱹᱨᱤᱠᱷ ᱠᱷᱚᱱ 8 ᱛᱟᱹᱨᱤᱠᱷ ᱫᱷᱟᱹᱵᱤᱡ ᱮ ᱛᱟᱦᱮᱸᱭᱮᱱᱟ᱾ ᱛᱚ 4 ᱛᱟᱹᱨᱤᱠᱷ ᱠᱷᱚᱱ 8 ᱛᱟᱹᱨᱤᱠᱷ ᱫᱷᱟᱹᱵᱤᱡ ᱛᱟᱦᱮᱸ ᱠᱟᱛᱮ ᱨᱮᱦᱚᱸ ᱚᱱᱟ ᱞᱟᱡ ᱦᱟᱹᱥᱩ ᱥᱮ ᱵᱟᱝ ᱠᱚᱢ ᱞᱮᱱ ᱛᱟᱭᱟ᱾ ᱛᱚ ᱵᱟᱝ ᱠᱚᱢ ᱞᱮᱱ ᱠᱷᱟᱹᱛᱤᱨ ᱛᱮ ᱚᱸᱰᱮ ᱠᱷᱚᱱ ᱠᱚ ᱨᱮᱯᱷᱟᱨ ᱠᱮᱫᱮᱭᱟ ᱜᱩᱣᱟᱦᱟᱴᱤ ᱱᱮᱢᱠᱮᱭᱟᱨ ᱦᱚᱥᱯᱤᱴᱟᱞ ᱨᱮ 8 ᱛᱟᱹᱨᱤᱠᱷ᱾ 8 ᱛᱟᱹᱨᱤᱠᱷ ᱚᱸᱰᱮ ᱠᱚ ᱤᱫᱤ ᱥᱮᱴᱮᱨ ᱠᱮᱫᱮᱭᱟ᱾ 8 ᱛᱟᱹᱨᱤᱠᱷ ᱮᱰᱢᱤᱴ ᱦᱩᱭᱱᱟ ᱜᱩᱣᱟᱦᱟᱴᱤ ᱱᱮᱢᱠᱮᱭᱟᱨ ᱦᱚᱥᱯᱤᱴᱟᱞ ᱨᱮ᱾ ᱚᱸᱰᱮ ᱴᱨᱤᱴᱢᱮᱱᱴ ᱵᱟᱲᱟ ᱠᱟᱛᱮ, ᱪᱤᱠᱤᱛᱥᱟ ᱵᱟᱲᱟ ᱠᱟᱛᱮ ᱠᱚ ᱧᱟᱢ ᱠᱮᱫ ᱛᱟᱭᱟ ᱯᱮᱱᱠᱨᱤᱭᱟᱥ ᱢᱮᱱᱟᱜ ᱛᱟᱭᱟ, ᱥᱟᱶᱛᱮ ᱵᱞᱟᱰᱟᱨ ᱥᱴᱳᱱ ᱢᱮᱱᱟᱜ ᱛᱟᱭᱟ᱾ ᱛᱚ ᱱᱚᱣᱟ ᱠᱚᱨᱮᱱᱟᱜ ᱴᱨᱤᱴᱢᱮᱱᱴ, ᱛᱚ ᱚᱱᱟ ᱵᱟᱝ ᱠᱚᱢᱚᱜ ᱠᱟᱱ ᱠᱷᱟᱹᱛᱤᱨ ᱛᱮ ᱢᱚᱡᱽ ᱪᱤᱠᱤᱛᱥᱟ, ᱚᱱᱟ ᱠᱷᱚᱱ ᱩᱱᱱᱚᱛ ᱢᱟᱱ ᱨᱮᱱᱟᱜ ᱪᱤᱠᱤᱛᱥᱟ ᱧᱟᱢᱚᱜ ᱞᱟᱹᱜᱤᱫ ᱛᱮ ᱩᱱᱤ ᱫᱚ ᱟᱹᱰᱤ ᱩᱥᱟᱹᱨᱟ ᱚᱸᱰᱮ ᱠᱷᱚᱱ ᱠᱚ ᱨᱮᱯᱷᱟᱨ ᱠᱮᱫᱮᱭᱟ ᱟᱨ ᱫᱤᱞᱞᱤ ᱜᱩᱨᱩᱜᱨᱟᱢ ᱢᱮᱫᱟᱱᱛᱟ ᱦᱚᱥᱯᱤᱴᱟᱞ ᱨᱮ ᱩᱱᱤᱭᱟᱜ ᱪᱤᱠᱤᱛᱥᱟ ᱫᱚ ᱪᱟᱞᱟᱣᱮᱱ 15 ᱛᱟᱹᱨᱤᱠᱷ ᱠᱷᱚᱱ ᱪᱟᱞᱟᱜ ᱠᱟᱱ ᱛᱟᱦᱮᱱᱟ᱾ ᱛᱚ ᱵᱷᱟᱵᱽᱱᱟ ᱨᱮᱱᱟᱜ ᱠᱟᱛᱷᱟ, ᱡᱚᱛᱚ ᱦᱚᱲ ᱫᱤᱥᱚᱢ ᱯᱷᱟᱹᱫ ᱠᱚᱴᱷᱮᱱ ᱞᱟᱹᱭ ᱡᱟᱹᱨ ᱫᱚ ᱱᱚᱣᱟ ᱜᱮ, ᱡᱚᱛᱚ ᱦᱚᱲᱟᱜ ᱟᱥ ᱛᱟᱦᱮᱸ ᱠᱟᱱᱟ ᱩᱱᱤ ᱟᱵᱚ ᱛᱟᱞᱟᱨᱮ ᱨᱩᱣᱟᱹᱲ ᱦᱤᱡᱩᱜᱼᱟ ᱢᱮᱱ ᱠᱟᱛᱮ᱾ ᱡᱚᱛᱚ ᱡᱟᱹᱛ, ᱟᱹᱫᱤᱵᱟᱹᱥᱤ ᱡᱟᱹᱛ ᱨᱮᱱ ᱡᱚᱛᱚ ᱛᱷᱚᱠ ᱨᱮᱱ ᱜᱮ ᱩᱱᱤ ᱧᱩᱛᱩᱢ ᱛᱮᱠᱚ ᱵᱤᱱᱛᱤ ᱞᱮᱫᱟ, ᱟᱹᱨᱡᱤ ᱞᱮᱫᱟ ᱠᱚ ᱴᱷᱟᱹᱠᱩᱨ ᱡᱤ ᱴᱷᱮᱱ᱾ ᱟᱨ ᱡᱚᱛᱚ ᱦᱚᱲᱟᱜ ᱟᱥ ᱛᱟᱦᱮᱸ ᱠᱟᱱᱟ ᱨᱩᱣᱟᱹᱲ ᱦᱤᱡᱩᱜᱼᱟᱭ ᱢᱮᱱ ᱠᱟᱛᱮ᱾ ᱢᱮᱱᱠᱷᱟᱱ ᱵᱷᱟᱵᱽᱱᱟ ᱨᱮᱱᱟᱜ ᱠᱟᱛᱷᱟ, ᱪᱟᱞᱟᱣᱮᱱ 8 ᱛᱟᱹᱨᱤᱠᱷ ᱫᱚ ᱩᱱᱤ ᱱᱚᱣᱟ ᱫᱷᱟᱹᱨᱛᱤ ᱵᱟᱹᱜᱤᱭᱮᱫᱟ ᱟᱨ ᱴᱷᱟᱹᱠᱩᱨ ᱡᱤ ᱴᱷᱮᱱ ᱪᱟᱞᱟᱣ ᱡᱤᱨᱟᱹᱣ ᱮᱱᱟ᱾ ᱢᱮᱱᱠᱷᱟᱱ ᱱᱤᱭᱟᱹᱧ ᱵᱟᱰᱟᱭ ᱦᱚᱪᱚᱭᱮᱫ ᱵᱚᱱᱟ, ᱩᱱᱤ ᱦᱚᱥᱯᱤᱴᱟᱞ ᱨᱮ ᱟᱭᱟᱜ ᱜᱚᱡᱚᱜ ᱵᱟᱧᱪᱟᱜ ᱛᱩᱞᱩᱡ ᱮ ᱞᱟᱹᱲᱦᱟᱹᱭᱚᱜ ᱠᱟᱱ ᱛᱟᱦᱮᱱ ᱚᱠᱛᱮ ᱨᱮᱦᱚᱸ ᱩᱱᱤ ᱟᱡᱨᱮᱱ ᱠᱟᱹᱴᱤᱡ ᱠᱟᱹᱴᱤᱡ ᱵᱟᱨᱭᱟ ᱜᱤᱫᱽᱨᱟᱹ ᱢᱮᱱᱟᱜ ᱠᱤᱱᱟ, ᱢᱤᱫᱴᱮᱡ ᱠᱞᱟᱥ 6 ᱨᱮ ᱯᱟᱲᱦᱟᱜ ᱠᱟᱱᱟ ᱠᱩᱲᱤ ᱜᱤᱫᱽᱨᱟᱹ ᱞᱟᱹᱴᱩᱭᱤᱡ, ᱠᱟᱹᱴᱤᱡ ᱠᱚᱲᱟ ᱜᱤᱫᱽᱨᱟᱹ ᱠᱞᱟᱥ 2 ᱨᱮ ᱯᱟᱲᱦᱟᱜ ᱠᱟᱱᱟ᱾ ᱱᱩᱠᱤᱱ ᱜᱤᱫᱽᱨᱟᱹ ᱩᱱᱠᱤᱱᱟᱜ ᱠᱷᱚᱵᱚᱨ ᱦᱚᱸ ᱵᱟᱭ ᱦᱟᱛᱟᱣ ᱞᱮᱫᱟ᱾ ᱢᱮᱱᱠᱷᱟᱱ ᱛᱤᱱᱟᱹᱜ ᱚᱸᱰᱮ ᱩᱱᱤ ᱧᱮᱞ ᱡᱩᱛᱤ ᱞᱟᱹᱜᱤᱫ ᱠᱚ ᱛᱟᱦᱮᱸ ᱠᱟᱱ ᱟᱥᱟ ᱥᱮᱱᱴᱨᱟᱞ ᱠᱚᱢᱤᱴᱤ ᱨᱮᱱ ᱢᱟᱦᱟᱥᱚᱭ ᱠᱚ, ᱩᱱᱠᱩ ᱴᱷᱮᱱ ᱡᱟᱣᱜᱮ ᱱᱤᱭᱟᱹ ᱠᱷᱚᱵᱚᱨ ᱮ ᱦᱟᱛᱟᱣᱮᱫ ᱠᱟᱱ ᱛᱟᱦᱮᱱᱟ ᱡᱮ ᱟᱵᱚᱣᱟᱜ ST ᱫᱚ ᱛᱤᱱᱟᱹᱜ ᱫᱷᱟᱹᱵᱤᱡ, ᱠᱟᱥᱴ ᱥᱟᱨᱴᱤᱯᱷᱤᱠᱮᱴ ᱪᱮᱫ ᱞᱮᱠᱟ᱾ ᱛᱚ ᱚᱸᱰᱮ ᱜᱮ ᱵᱩᱡᱷᱟᱹᱣ ᱵᱷᱮᱜᱟᱨᱚᱜ ᱠᱟᱱᱟ ᱩᱱᱤ ᱛᱤᱱᱟᱹᱜ ᱫᱷᱟᱹᱵᱤᱡ ᱟᱵᱚ ᱞᱟᱹᱜᱤᱫ ᱠᱩᱠᱢᱩ ᱛᱟᱦᱮᱸ ᱠᱟᱱ ᱛᱟᱭᱟ, ᱡᱟᱹᱛ ᱞᱟᱹᱜᱤᱫ ᱛᱮ᱾ ᱛᱮᱦᱮᱧ ᱚᱱᱟ ᱵᱟᱝ ᱯᱩᱨᱟᱹᱣ ᱞᱮᱱᱟ᱾ ᱛᱚ ᱟᱥᱟ ᱠᱚᱠᱲᱟᱡᱷᱟᱨ ᱰᱤᱥᱴᱨᱤᱠᱴ ᱯᱨᱮᱥᱤᱰᱮᱱᱴ ᱤᱭᱟᱹᱛᱮ ᱡᱚᱛᱚ ᱫᱤᱥᱚᱢ ᱯᱷᱟᱹᱫ ᱠᱚᱴᱷᱮᱱ ᱱᱤᱭᱟᱹᱧ ᱱᱮᱦᱚᱨᱟ, ᱯᱨᱚᱫᱤᱯ ᱱᱟᱜᱽ ᱜᱚᱢᱠᱮᱣᱟᱜ ᱚᱠᱟᱴᱟᱜ ᱠᱩᱠᱢᱩ ᱛᱟᱦᱮᱸ ᱠᱟᱱ ᱛᱟᱭ ᱡᱟᱹᱛ ᱞᱟᱹᱜᱤᱫ ᱛᱮ ST ᱧᱟᱢᱚᱜᱼᱟ ᱢᱮᱱ ᱠᱟᱛᱮ, ᱥᱮ ᱠᱟᱥᱴ ᱥᱟᱨᱴᱤᱯᱷᱤᱠᱮᱴ ᱵᱚᱱ ᱧᱟᱢᱟ ᱢᱮᱱ ᱠᱟᱛᱮ, ᱦᱟᱥᱟ ᱯᱟᱴᱟ ᱠᱚ ᱮᱢᱟ ᱵᱚᱱᱟ ᱢᱮᱱ ᱠᱟᱛᱮ, ᱱᱚᱣᱟ ᱠᱩᱠᱢᱩ ᱡᱮᱢᱚᱱ ᱟᱵᱚ ᱦᱚᱛᱮᱛᱮ ᱵᱚᱱ ᱯᱩᱨᱟᱹᱣ ᱫᱟᱲᱮᱭᱟᱛᱟᱭ᱾ ᱟᱞᱮ ᱟᱥᱟ ᱨᱮᱱ ᱠᱚᱲᱟ ᱠᱚ ᱡᱟᱣᱜᱮ ᱢᱮᱛᱟᱣᱟᱞᱮ ᱠᱟᱱ ᱛᱟᱦᱮᱱᱟ, ᱤᱧ ᱢᱚᱛᱚᱡ ᱫᱚ ᱪᱮᱫᱟᱜ ᱤᱧ ᱞᱟᱹᱲᱦᱟᱹᱭᱚᱜᱼᱟ, ᱪᱮᱫᱟᱜ ᱤᱧ ᱯᱷᱟᱭᱤᱴᱚᱜᱼᱟ? ᱟᱯᱮ ᱡᱚᱛᱚ ᱦᱚᱲ ᱢᱤᱫᱴᱮᱡ ᱢᱤᱫᱴᱮᱡ ᱯᱨᱚᱫᱤᱯ ᱱᱟᱜᱽ ᱦᱩᱭᱩᱜ ᱯᱮ, ᱠᱟᱨᱚᱱ ᱤᱧ ᱵᱟᱝ ᱦᱤᱞᱳᱜ ᱨᱮ ᱚᱠᱚᱭ ᱱᱚᱣᱟ ᱠᱟᱹᱢᱤ ᱠᱚ ᱞᱟᱦᱟᱭᱟ? ᱚᱱᱟ ᱤᱭᱟᱹᱛᱮ ᱟᱥᱟ ᱨᱮᱱ ᱛᱤᱱᱟᱹᱜ ᱢᱮᱢᱵᱟᱨᱥ ᱠᱚ ᱢᱮᱱᱟᱜ ᱠᱚᱣᱟ, ᱥᱟᱶᱛᱮ ᱮᱠᱮᱱ ᱟᱥᱟ ᱢᱚᱛᱚ ᱫᱚ ᱵᱟᱝ, ᱛᱤᱱᱟᱹᱜ ᱟᱹᱫᱤᱵᱟᱹᱥᱤ ᱡᱟᱹᱛ ᱨᱮᱱ ᱦᱚᱲ ᱠᱚ ᱢᱮᱱᱟᱜ ᱵᱚᱱᱟ, ᱡᱚᱛᱚ ᱴᱷᱮᱱ ᱱᱮᱦᱚᱨ ᱡᱮᱢᱚᱱ ᱯᱨᱚᱫᱤᱯ ᱱᱟᱜᱽ ᱦᱩᱭᱩᱜ ᱵᱚᱱ ᱜᱚᱴᱟᱭ ᱟᱨ ᱩᱱᱤᱭᱟᱜ ᱠᱩᱠᱢᱩ ᱵᱚᱱ ᱯᱩᱨᱟᱹᱣ ᱛᱮ ᱩᱱᱤᱭᱟᱜ ᱟᱛᱢᱟ ᱦᱚᱸ ᱥᱮᱨᱢᱟ ᱨᱮ ᱥᱟᱱᱛᱤ ᱨᱮ ᱛᱟᱦᱮᱱ ᱛᱟᱭ, ᱥᱟᱶᱛᱮ ᱟᱵᱚᱣᱟᱜ ᱦᱚᱠ ᱟᱹᱭᱫᱟᱹᱨᱤ ᱦᱚᱸᱵᱚᱱ ᱧᱟᱢ ᱫᱟᱲᱮᱭᱟᱜ᱾ ᱦᱚᱞᱟ ᱩᱱᱤᱭᱟᱜ ᱢᱟᱹᱱᱤ ᱫᱚ ᱵᱟᱭ ᱦᱩᱭᱱᱟ ᱟᱨ ᱚᱸᱰᱮ ᱡᱚᱛᱚ ᱛᱷᱚᱠ ᱨᱮᱱ ᱟᱹᱫᱤᱵᱟᱹᱥᱤ ᱨᱮᱱ ᱞᱤᱰᱟᱨ ᱠᱚ ᱛᱟᱦᱮᱸ ᱠᱟᱱᱟ, ᱩᱱᱠᱩ ᱥᱟᱨᱦᱟᱣ ᱡᱚᱦᱟᱨᱤᱧ ᱮᱢᱟ ᱠᱚ ᱠᱟᱱᱟ᱾ ᱥᱟᱶᱛᱮ ᱚᱸᱰᱮ ᱜᱟᱯᱟᱞᱢᱟᱨᱟᱣ ᱥᱚᱞᱦᱟ ᱛᱟᱞᱟᱛᱮ ᱦᱚᱞᱟᱱᱟᱜ ᱫᱤᱱ ᱨᱮ ᱢᱤᱫᱴᱮᱡ ᱠᱚ ᱴᱷᱤᱠ ᱠᱮᱫᱟ, ᱡᱮᱦᱮᱛᱩ ᱯᱨᱚᱫᱤᱯ ᱱᱟᱜᱽ ᱦᱚᱛᱮᱛᱮ ᱦᱟᱨᱟᱜ ᱠᱟᱱ ᱠᱚᱲᱟ ᱠᱩᱲᱤ, ᱦᱟᱲᱟᱢ ᱵᱩᱰᱷᱤ ᱡᱚᱛᱚ ᱦᱚᱲ ᱠᱚ ᱡᱟᱜᱽᱣᱟᱨ ᱠᱟᱱᱟ᱾ ᱟᱨ ᱚᱱᱟᱛᱮ 8 ᱮᱯᱨᱤᱞ ᱛᱟᱹᱨᱤᱠᱷ ᱫᱚ ᱡᱟᱜᱽᱨᱤᱛᱤ ᱫᱤᱵᱚᱥ ᱢᱮᱱᱛᱮ ᱠᱚ ᱜᱷᱳᱥᱚᱱᱟ ᱠᱮᱫᱟ᱾ ᱥᱟᱶᱛᱮ ᱩᱱᱤ ᱫᱚ ᱢᱤᱫᱴᱮᱱ ᱟᱹᱫᱤᱵᱟᱹᱥᱤ ᱨᱮᱱ ᱦᱤᱨᱳᱭ ᱠᱟᱱᱟᱭ, ᱞᱤᱡᱮᱱᱰ ᱠᱟᱱᱟᱭ᱾ ᱚᱱᱟ ᱤᱭᱟᱹᱛᱮ ᱩᱱᱤᱭᱟᱜ ᱧᱩᱛᱩᱢ ᱚᱢᱚᱨ ᱛᱟᱦᱮᱱ ᱞᱟᱹᱜᱤᱫ ᱛᱮ ᱟᱹᱫᱤᱵᱟᱹᱥᱤ ᱡᱟᱹᱛᱤᱭᱚ ᱱᱟᱭᱚᱠ ᱢᱮᱱ ᱠᱟᱛᱮ ᱠᱚ ᱜᱷᱳᱥᱚᱱᱟ ᱠᱮᱫᱮᱭᱟ᱾ ᱥᱟᱶᱛᱮ ᱱᱤᱭᱟᱹ ᱟᱞᱮ ᱞᱮ ᱚᱱᱩᱵᱷᱚᱵ ᱫᱟᱲᱮᱭᱟᱜ ᱠᱟᱱᱟ, ᱟᱥᱟ ᱨᱮᱱ ᱠᱚ ᱥᱮ ᱡᱚᱛᱚ ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱᱟ, ᱛᱮᱦᱮᱧ ᱟᱭᱟᱜ ᱟᱥᱟ ᱨᱮᱱ ᱯᱨᱮᱥᱤᱰᱮᱱᱴ ᱛᱟᱦᱮᱱ ᱡᱤᱵᱚᱱ ᱨᱮ ᱟᱡ ᱚᱲᱟᱜ ᱞᱟᱹᱜᱤᱫ ᱡᱟᱦᱟᱱᱟᱜ ᱪᱤᱠᱟ ᱫᱟᱲᱮᱭᱟᱫᱟ ᱵᱟᱭ ᱪᱤᱠᱟ ᱫᱟᱲᱮᱭᱟᱫᱟ, ᱜᱤᱫᱽᱨᱟᱹ ᱞᱟᱹᱜᱤᱫ ᱦᱩᱫᱤᱥ ᱞᱮᱫ ᱵᱟᱭ ᱦᱩᱫᱤᱥ ᱞᱮᱫ, ᱜᱷᱟᱨᱚᱸᱡᱽ ᱨᱮ ᱞᱟᱹᱜᱤᱫ ᱦᱩᱫᱤᱥ ᱞᱮᱫ ᱵᱟᱭ ᱦᱩᱫᱤᱥ ᱞᱮᱫ, ᱢᱮᱱᱠᱷᱟᱱ ᱡᱟᱹᱛ ᱞᱟᱹᱜᱤᱫ ᱦᱩᱫᱤᱥ ᱠᱮᱫᱟ, ᱚᱱᱟ ᱫᱚ ᱦᱚᱞᱟᱱᱟᱜ ᱫᱤᱱ ᱨᱮ ᱟᱨᱦᱚᱸ ᱡᱟᱹᱥᱛᱤ ᱯᱨᱚᱢᱟᱱᱮ ᱮᱢ ᱠᱮᱫᱟ᱾ ᱠᱟᱨᱚᱱ ᱩᱱᱤᱭᱟᱜ ᱢᱟᱹᱱᱤ ᱧᱮᱞ ᱞᱟᱹᱜᱤᱫ ᱛᱮ ᱥᱮ ᱥᱨᱚᱫᱷᱟᱧᱡᱚᱞᱤ ᱮᱢ ᱞᱟᱹᱜᱤᱫ ᱛᱮ ᱞᱟᱠᱷ ᱞᱟᱠᱷ ᱦᱚᱲ ᱠᱚ ᱡᱟᱨᱣᱟᱭᱮᱱᱟ᱾ ᱛᱮᱦᱮᱧ ᱚᱱᱮ ᱚᱠᱟᱴᱟᱜ ᱫᱚᱵᱚᱱ ᱢᱮᱱ ᱫᱚᱨᱭᱟᱣ, ᱞᱟᱹᱴᱩ ᱫᱚᱨᱭᱟᱣ ᱞᱮᱠᱟ ᱧᱮᱞᱛᱮ ᱵᱟᱝ ᱧᱮᱞ ᱢᱩᱪᱟᱹᱫᱚᱜ ᱦᱚᱲ ᱚᱱᱠᱟ ᱦᱚᱞᱟᱱᱟᱜ ᱫᱤᱱ ᱨᱮᱠᱚ ᱡᱟᱨᱣᱟ ᱞᱮᱱᱟ ᱥᱮ ᱚᱱᱠᱟ ᱠᱚ ᱧᱮᱞᱚᱜᱚᱜ ᱠᱟᱱ ᱛᱟᱦᱮᱱᱟ ᱫᱚᱨᱭᱟᱣ ᱞᱮᱠᱟ᱾ ᱛᱚ ᱱᱚᱣᱟ ᱫᱚ ᱢᱤᱫᱴᱮᱱ ᱟᱥᱟᱢ ᱨᱮᱱ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱦᱤᱥᱴᱳᱨᱤ ᱠᱨᱤᱭᱮᱴ ᱮᱱᱟ᱾ ᱯᱟᱹᱦᱤᱞ ᱫᱷᱟᱣ ᱱᱚᱝᱠᱟ ᱦᱚᱲ ᱠᱚ ᱡᱟᱨᱣᱟ ᱟᱠᱟᱱᱟ ᱢᱤᱫᱴᱮᱱ ᱟᱹᱭᱩᱨᱤᱭᱟᱜ ᱜᱩᱨ ᱢᱟᱦᱟ ᱨᱮ ᱥᱮ ᱩᱱᱤᱭᱟᱜ ᱢᱟᱹᱬᱤ ᱵᱟᱭ ᱨᱮ᱾ ᱤᱱᱟᱹ ᱞᱟᱦᱟ ᱫᱚ ᱚᱱᱠᱟ ᱚᱠᱟ ᱨᱮᱦᱚᱸ ᱵᱟᱝ ᱧᱮᱞ ᱠᱟᱱ ᱛᱟᱦᱮᱱᱟ᱾ ᱛᱚ ᱱᱚᱣᱟ ᱫᱚ ᱟᱵᱚ ᱟᱹᱫᱤᱵᱟᱹᱥᱤ ᱡᱟᱹᱛ ᱠᱚ ᱞᱟᱹᱜᱤᱫ ᱟᱹᱰᱤ ᱢᱟᱨᱟᱝ ᱢᱤᱫᱴᱮᱱ ᱜᱚᱨᱚᱵᱽ ᱠᱟᱱᱟ᱾ ᱚᱱᱟ ᱤᱭᱟᱹᱛᱮ ᱱᱮᱦᱚᱨ, ᱡᱮᱢᱚᱱ ᱩᱱᱤᱭᱟᱜ ᱵᱚᱞᱤᱫᱟᱱ ᱟᱹᱣᱲᱤᱭᱟᱜ ᱨᱮ ᱟᱞᱚᱵᱚᱱ ᱪᱟᱞᱟᱣ ᱦᱚᱪᱚ᱾ ᱟᱭᱢᱟ ᱥᱟᱨᱦᱟᱣ ᱫᱟᱫᱟ ᱵᱚᱱ ᱮᱢᱟᱭ ᱠᱟᱱᱟ᱾ ᱛᱚᱵᱮ ᱵᱟᱹᱲᱛᱤ ᱠᱟᱛᱷᱟ ᱪᱮᱫ ᱵᱚᱱ ᱨᱚᱲᱟ, ᱡᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱴᱷᱟᱹᱠᱩᱨ ᱡᱤᱣ ᱴᱷᱮᱱ ᱱᱚᱣᱟ ᱵᱚᱱ ᱱᱮᱦᱚᱨᱟ ᱡᱮ ᱦᱟᱱᱟ ᱯᱩᱨᱤ ᱨᱮ ᱩᱱᱤᱭᱟᱜ ᱟᱛᱢᱟ ᱥᱟᱱᱛᱤ ᱛᱟᱦᱮᱱ᱾ ᱟᱨ ᱚᱱᱟ ᱥᱮᱫ ᱛᱮ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫ ᱠᱟᱫᱟ᱾